ᱞᱮᱠᱷᱟᱡ ᱮᱠᱮᱱ ᱮᱜᱮᱨ ᱜᱮᱯᱮ ᱧᱟᱢᱟ᱾ ᱱᱚᱝᱠᱟ ᱠᱚ ᱮᱜᱮᱨ ᱠᱟᱫᱟ, ᱱᱚᱝᱠᱟ ᱠᱚ ᱮᱜᱮᱨ ᱠᱟᱫᱟ, ᱟᱨ ᱚᱱᱟ ᱫᱚ ᱮᱠᱮᱱ ᱤᱧ ᱜᱮᱠᱚ ᱮᱜᱮᱨ ᱠᱟᱫᱤᱧᱟ, ᱮᱴᱟᱜ ᱦᱚᱲ ᱫᱚ ᱵᱟᱝ᱾ ᱢᱟ ᱥᱟᱢᱵᱲᱟᱜ ᱢᱮ, ᱤᱧ ᱫᱚᱧ ᱢᱮᱱᱫᱟ ᱮᱴᱟᱜ ᱦᱚᱲ ᱡᱟᱹᱱᱤᱡ ᱠᱚ ᱮᱜᱮᱨᱮᱫ ᱠᱚᱣᱟ᱾ ᱪᱷᱩᱴ᱾ तू समझा? हाँ। नहीं, तू समझा नहीं। ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱯᱮ ᱠᱚ ᱛᱟᱞᱟᱨᱮ ᱢᱤᱫᱴᱮᱡ ᱵᱷᱤᱰᱤᱭᱳᱧ ᱥᱩᱛᱩᱜ ᱥᱮᱴᱮᱨ ᱠᱟᱫᱟ᱾ ᱪᱚᱞᱚ ᱛᱚᱵᱮ ᱵᱷᱤᱰᱤᱭᱳ ᱵᱚᱱ ᱥᱴᱟᱨᱴ ᱠᱟᱜ ᱜᱮ᱾ ᱛᱚᱵᱮᱭᱟ ᱠᱚᱲᱟ ᱠᱚ᱾ ᱵᱷᱤᱰᱤᱭᱳ ᱵᱚᱱ ᱧᱮᱞ ᱥᱟᱸᱜᱮᱭᱟ ᱡᱚᱛᱚ ᱦᱚᱲ ᱠᱚᱛᱮ ᱜᱮ᱾ ᱟᱨ ᱦᱮᱸ, ᱟᱨ ᱡᱟᱦᱟᱸ ᱡᱩᱫᱤ ᱱᱚᱣᱟ ᱪᱮᱱᱮᱞ ᱯᱮ ᱱᱟᱣᱟ ᱜᱮᱛᱟ ᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱯᱮ ᱟᱨ ᱟᱲᱮ ᱨᱮᱱᱟᱜ ᱜᱷᱟᱱᱴᱤ ᱵᱟᱴᱚᱱ ᱦᱚᱸ ᱛᱟᱹᱠᱤ ᱫᱟᱨᱟ ᱛᱟᱵᱚᱱ ᱯᱮ, ᱡᱚᱛᱚ ᱠᱷᱚᱡ ᱡᱮᱢᱚᱱ ᱞᱟᱦᱟᱨᱮ ᱵᱷᱤᱰᱤᱭᱳ ᱯᱮ ᱧᱟᱢ ᱢᱟ᱾ ᱟᱭᱢᱟ ᱦᱚᱲ ᱠᱚ ᱢᱤᱛᱟᱹᱧ ᱠᱟᱱᱟ, "ᱟᱢ ᱞᱮᱠᱟᱱ ᱠᱩᱲᱤ ᱠᱷᱟᱹᱛᱤᱨ ᱛᱮ ᱥᱚᱢᱟᱡᱽ ᱵᱟᱹᱲᱤᱡᱚᱜ ᱠᱟᱱᱟ, ᱟᱢ ᱞᱮᱠᱟᱱ ᱠᱩᱲᱤ ᱠᱷᱟᱹᱛᱤᱨ ᱛᱮ ᱦᱚᱲ" ᱚᱠᱚᱭᱴᱟᱜ ᱵᱚᱠᱟ ᱪᱳᱫᱟ ᱯᱮ ᱮᱜᱮᱨ ᱫᱮ ᱠᱟᱱᱟ ᱭᱟ? ᱱᱩᱭ ᱫᱚ ᱪᱤᱞᱤ ᱯᱨᱚᱫᱷᱟᱱ ᱢᱚᱱᱛᱨᱤ ᱠᱟᱱᱟ ᱥᱮ? ᱚᱱᱟᱛᱮ ᱱᱩᱭ ᱠᱷᱟᱹᱛᱤᱨ ᱛᱮ ᱫᱤᱥᱚᱢ ᱫᱩᱱᱤᱭᱟᱹ ᱵᱟᱹᱲᱤᱡᱚᱜ ᱠᱟᱱᱟ, ᱱᱩᱭ ᱠᱷᱟᱹᱛᱤᱨ ᱛᱮ ᱠᱩᱲᱤ ᱠᱚᱲᱟ ᱠᱚ ᱵᱟᱹᱲᱤᱡᱚᱜ ᱠᱟᱱᱟ, ᱱᱩᱭ ᱠᱷᱟᱹᱛᱤᱨ ᱛᱮ ᱫᱩᱱᱤᱭᱟᱹ ᱵᱟᱹᱲᱤᱡᱚᱜ ᱠᱟᱱᱟ᱾ ᱟᱭᱩᱱᱟ, ᱜᱚᱡ ᱠᱤᱫᱤᱧᱟᱭ᱾ ᱚᱠᱟᱨᱮ ᱱᱚᱝᱠᱟᱱ ᱴᱮᱞᱮᱱᱴ ᱯᱮ ᱧᱟᱢ ᱠᱮᱫᱟ ᱭᱟ? ᱵᱚᱪᱮᱧ ᱵᱩᱡᱷᱟᱹᱣ ᱫᱟᱲᱮᱭᱟᱜ ᱠᱟᱱ᱾ ᱥᱟᱞᱟ ᱥᱩᱨ ᱨᱮᱯᱮ ᱛᱟᱦᱮᱱ ᱠᱷᱟᱡ ᱵᱟᱝ ᱰᱟᱴᱟᱧ ᱠᱚᱴᱮᱡ ᱧᱩᱨ ᱠᱮᱛᱟ ᱯᱮᱭᱟ᱾ ᱱᱚᱣᱟ ᱫᱚ ᱜᱮᱨᱮᱱᱴᱤ᱾ ᱮᱠᱫᱚᱢ ᱜᱮᱨᱮᱱᱴᱤ᱾ ᱤᱧ ᱫᱚᱧ ᱢᱮᱱᱟ ᱟᱞᱚᱭᱟᱯᱮ ᱮᱜᱮᱨᱟ, ᱤᱧ ᱫᱚᱧ ᱢᱮᱱᱟ ᱟᱞᱚᱭᱟᱯᱮ ᱮᱜᱮᱨᱟ, ᱛᱷᱤᱨ ᱟᱠᱟᱱ ᱟᱭᱟᱝ ᱵᱤᱧ ᱠᱟᱲᱜᱩ ᱞᱮᱠᱷᱟᱡ ᱫᱚᱭ ᱩᱱᱤ ᱫᱚ ᱱᱤᱦᱟᱹᱛᱮ ᱜᱮᱜᱮᱨᱟ᱾ ᱟᱭᱩᱱᱟ, ᱜᱚᱡ ᱠᱤᱫᱤᱧᱟᱭ᱾ ᱥᱟᱱᱛᱷᱟᱞᱤ ᱵᱨᱳ ᱯᱮ ᱟᱸᱡᱚᱢ ᱟᱠᱟᱫ ᱜᱮᱭᱟ? ᱥᱟᱱᱛᱟᱞᱤ ᱵᱨᱳ ᱫᱚ ᱟᱵᱟᱨ ᱚᱠᱚᱭ? ᱱᱟᱭ, ᱱᱟᱭ, ᱱᱟᱭ᱾ ᱮᱭᱟ, ᱪᱮᱠᱟᱛᱮ ᱱᱟᱦᱤ? ᱟᱹᱰᱤ ᱢᱟᱨᱟᱝ ᱨᱳᱥᱴᱟᱨ ᱠᱟᱱ ᱫᱚᱭ᱾ ᱱᱚᱭ ᱯᱷᱳᱴᱳ, ᱱᱤᱛ ᱫᱚᱯᱮ ᱧᱮᱞ ᱴᱷᱤᱠᱮ ᱠᱟᱱ ᱜᱮᱭᱟ ᱡᱟᱹᱱᱤᱡ᱾ ᱚ, ᱱᱩᱜᱼᱩ ᱱᱩᱭ, ᱱᱩᱭ ᱦᱚᱨᱤᱥᱚᱝᱠᱚᱨ ᱴᱩᱰᱩ, ᱥᱩᱠᱨᱤ ᱠᱩᱰᱩ᱾ ᱥᱮᱸᱜᱮᱞ ᱠᱟᱹᱱᱟᱹᱧ ᱞᱮᱯᱲᱟ, ᱥᱮᱸᱜᱮᱞ᱾ ᱪᱟᱠ᱾ ᱳᱦᱳ, ᱟᱢ ᱫᱚᱢ ᱥᱮᱸᱜᱮᱞ ᱠᱟᱱᱟ, ᱥᱮᱸᱜᱮᱞ᱾ ᱟᱪᱪᱷᱟ, ᱱᱩᱭ ᱦᱚᱸ ᱥᱮᱸᱜᱮᱞ, ᱟᱨᱦᱚᱸ ᱥᱮᱸᱜᱮᱞ᱾ ᱪᱚᱞᱚ ᱛᱟᱦᱞᱮ ᱴᱷᱤᱠ ᱜᱮᱭᱟ, ᱟᱵᱮᱱ ᱥᱮᱸᱜᱮᱞ ᱥᱮᱸᱜᱮᱞ ᱜᱮᱞᱮ ᱵᱟᱯᱞᱟ ᱠᱟᱵᱮᱱᱟ᱾ ᱟᱢ ᱫᱚ ᱥᱮᱸᱜᱮᱞ ᱠᱟᱱᱟ, ᱥᱮᱸᱜᱮᱞ᱾ कितने तेजस्वी लोग हैं हमारे। ᱫᱷᱟᱹᱴ ᱛᱟᱹᱨᱤ, ᱟᱢ ᱫᱚ ᱞᱚᱜ ᱥᱮᱸᱜᱮᱞᱮᱢ ᱢᱮᱱᱫᱟ, ᱤᱧ ᱫᱚᱧ ᱢᱮᱱᱫᱟ ᱦᱮᱸ ᱛᱚ ᱪᱷᱩᱴᱟᱹ ᱜᱮᱭᱟ, ᱱᱩᱭ ᱦᱚᱸ ᱪᱷᱩᱴᱟᱹ ᱜᱮᱭᱟ, ᱱᱩᱭ ᱦᱚᱸ ᱪᱷᱩᱴᱟᱹ ᱜᱮᱭᱟ, ᱚᱱᱟᱛᱮᱧ ᱢᱮᱱᱫᱟ ᱤᱧ ᱢᱟ ᱵᱟᱯᱞᱟ ᱥᱟᱶ ᱠᱟᱵᱮᱱ ᱦᱩᱭᱩᱜᱼᱟ ᱟᱵᱮᱱ᱾ ᱧᱮᱞ ᱠᱟᱫᱟ ᱯᱮ ᱥᱮ ᱵᱟᱝ ᱭᱟ? ᱠᱚᱠᱚᱨ ᱵᱚᱦᱚᱜ, ᱟᱞᱮ ᱫᱚ ᱪᱮᱫ ᱮᱢ ᱧᱮᱞ ᱦᱚᱪᱚ ᱞᱮᱭᱟ? ᱟᱞᱮ ᱫᱚ ᱵᱟᱞᱮ ᱧᱮᱞ ᱠᱟᱜᱼᱟ ᱪᱮᱫ ᱦᱚᱸ᱾ मजा आया। और मैं ये जो मजा है, हिंदुस्तान के हर व्यक्ति को देना चाहता हूं। ᱵᱟᱯᱮ ᱧᱮᱞ ᱠᱟᱜ ᱠᱷᱟᱡ ᱫᱚ ᱱᱚᱜᱼᱚᱭ ᱱᱟᱥᱮᱭᱟᱜ ᱧᱮᱞ ᱞᱮᱯᱮ᱾ ᱫᱮᱱ ᱛᱚᱵᱮ ᱟᱫᱚᱢ ᱧᱮᱞ ᱦᱚᱪᱚᱭ ᱠᱷᱟᱡ ᱫᱚ ᱧᱮᱞ ᱟᱞᱮ᱾ ᱵᱟᱝᱟ, ᱤᱧ ᱫᱚ ᱵᱟᱹᱧ ᱚᱴᱟᱜᱟ᱾ ᱱᱟᱥᱮᱱᱟᱜ ᱜᱮᱢ ᱧᱮᱞ ᱦᱚᱪᱚ ᱞᱮᱭᱟ? ᱚᱱᱟ ᱠᱟᱹᱴᱤᱡ ᱠᱟᱹᱴᱤᱡ ᱱᱩᱱᱩ ᱜᱮᱢ ᱩᱫᱩᱜ ᱵᱟᱲᱟ ᱟᱞᱮ ᱠᱟᱱᱟ, ᱤᱧ ᱫᱚᱧ ᱢᱮᱱᱫᱟ ᱴᱟᱢᱟᱠ ᱞᱮᱠᱟᱢ ᱫᱩᱫᱩ ᱟᱠᱟᱱᱟ᱾ ᱦᱮᱡ᱾ ᱢᱮᱞ ᱢᱮᱞᱟᱯ ᱜᱮ ᱵᱟᱹᱱᱩᱜᱼᱟ᱾ ᱪᱷᱚᱱᱪᱷᱚᱱᱤ, ᱪᱮᱫ ᱠᱚ ᱟᱨᱦᱚᱸᱢ ᱞᱟᱹᱭᱫᱟ ᱢᱮᱞ ᱢᱮᱞᱟᱯ ᱜᱮ ᱵᱟᱹᱱᱩᱜᱼᱟ? ᱢᱮᱱᱟᱜᱼᱟ ᱱᱚᱣᱟ᱾ ᱮᱱᱟ ᱤᱱᱟᱹᱜ ᱯᱮᱪᱟ ᱯᱮᱪᱟ ᱛᱮ ᱞᱟᱹᱭ ᱵᱟᱝ ᱠᱟᱛᱮ ᱥᱟᱯᱷᱟ ᱥᱟᱹᱯᱷᱤ ᱞᱟᱹᱭ ᱢᱮ, ᱡᱟᱦᱟᱸᱭ ᱠᱩᱲᱤ ᱠᱚᱲᱟ ᱠᱤᱱ ᱫᱩᱞᱟᱹᱲᱚᱜ ᱠᱟᱱᱟ, ᱠᱚᱲᱟ ᱫᱚ ᱯᱟᱪᱮᱫ ᱰᱟᱺᱜᱩᱣᱟᱹ ᱠᱚᱲᱟ ᱠᱟᱱ ᱜᱮᱭᱟ, ᱠᱩᱲᱤ ᱫᱚ ᱢᱮᱱᱠᱷᱟᱱ ᱵᱟᱹᱦᱩ ᱠᱩᱲᱤ ᱠᱟᱱᱟᱭ᱾ ᱛᱚ ᱱᱚᱣᱟ ᱞᱟᱹᱭ ᱞᱟᱹᱜᱤᱫ ᱛᱮ ᱤᱱᱟᱹᱜ ᱯᱮᱪᱟ ᱯᱮᱪᱟ ᱛᱮ ᱞᱟᱹᱭ ᱦᱩᱭᱩᱜᱼᱟ, ᱢᱮᱞ ᱢᱮᱞᱟᱯ ᱵᱟᱹᱱᱩᱜᱼᱟ, ᱢᱮᱞ ᱢᱮᱞᱟᱯ ᱵᱟᱹᱱᱩᱜᱼᱟ᱾ ᱱᱚᱣᱟ ᱠᱟᱛᱷᱟ ᱫᱚ ᱵᱚᱦᱚᱜ ᱦᱟᱛᱟᱝ ᱨᱮ ᱨᱮᱵᱮᱫ ᱫᱚᱦᱚ ᱠᱟᱜ᱾ ᱵᱤᱫᱩ ᱨᱟᱯᱟᱜ ᱫᱚᱢ ᱵᱟᱝ ᱠᱟᱱ᱾ ᱛᱚᱵᱮᱭᱟ ᱠᱚᱲᱟ ᱠᱚ᱾ ᱡᱟᱦᱟᱸᱭ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱛᱟ ᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱯᱮ ᱟᱨ ᱟᱲᱮ ᱨᱮᱱᱟᱜ ᱜᱷᱟᱱᱴᱤ